ᱥᱟᱹᱜᱩᱱ ᱥᱮᱛᱟᱜ᱾ ᱟᱨ ᱱᱚᱜᱼᱚᱭ ᱥᱮᱛᱟᱜ ᱵᱮᱲᱟ ᱵᱮᱨᱮᱫ ᱯᱷᱟᱨᱪᱟ ᱯᱷᱟᱹᱨᱪᱤ ᱠᱟᱛᱮ ᱚᱲᱟᱜ ᱨᱮᱱᱟᱜ ᱠᱟᱹᱢᱤ ᱠᱚ ᱥᱟᱱᱟᱢᱟᱜ ᱜᱮ ᱜᱩᱪᱷᱟᱹᱣ ᱵᱟᱲᱟ ᱦᱩᱭ ᱟᱠᱟᱱᱟ᱾ ᱥᱮᱛᱟᱜ ᱨᱮ ᱨᱚᱲᱴᱟᱜ ᱵᱟᱝ ᱩᱰᱩᱠᱚᱜ ᱠᱟᱱ ᱛᱤᱧᱟᱹ᱾ ᱡᱚᱛᱚᱢ ᱠᱟᱹᱢᱤ ᱠᱚᱞᱮ ᱜᱩᱪᱷᱟᱹᱣ ᱩᱛᱟᱹᱨ ᱠᱟᱫᱟ, ᱯᱩᱨᱟᱹ ᱤᱥᱤᱱ ᱵᱟᱥᱟᱝ ᱠᱚᱫᱚ ᱠᱚᱢᱯᱞᱤᱴ ᱩᱛᱟᱹᱨ ᱟᱠᱟᱱᱟ᱾ ᱟᱨ ᱠᱚᱢᱯᱞᱤᱴ ᱠᱟᱛᱮ ᱜᱮ ᱱᱩᱭ ᱫᱚ ᱦᱟᱸᱜ ᱫᱟᱠᱟ ᱡᱚᱢᱮ ᱞᱟᱜᱟᱣ ᱠᱟᱱᱟᱭ᱾ ᱟᱨ ᱛᱮᱦᱮᱧᱟᱜ ᱩᱛᱩ ᱞᱮᱠᱟ ᱛᱮᱫᱚ ᱪᱮᱫ ᱢᱮᱱᱟᱜ ᱛᱟᱵᱚᱱᱟ? ᱛᱮᱦᱮᱧᱟᱜ ᱩᱛᱩ ᱨᱮᱫᱚ ᱢᱮᱱᱟᱜᱼᱟ ᱟᱹᱞᱩ ᱟᱨ ᱥᱳᱣᱟᱵᱤᱱ ᱢᱮᱱᱟᱜ ᱛᱟᱞᱮᱭᱟ᱾ ᱟᱨ ᱥᱮᱛᱟᱜ ᱨᱮ ᱡᱷᱤᱯᱤᱨ ᱡᱷᱤᱯᱤᱨ ᱢᱤᱫ ᱯᱟᱹᱞᱤ ᱫᱚᱭ ᱫᱟᱜ ᱜᱚᱫ ᱠᱮᱫ ᱛᱟᱵᱚᱱᱟ, ᱟᱨ ᱱᱤᱛᱚᱜ ᱢᱟᱭ ᱯᱷᱟᱨᱪᱟ ᱯᱷᱟᱹᱨᱪᱤ ᱩᱛᱟᱹᱨ ᱠᱟᱫᱟᱭ ᱴᱟᱴᱠᱟ ᱜᱮ᱾ ᱟᱨ ᱛᱮᱦᱮᱧ ᱫᱚ ᱦᱟᱸᱜ ᱠᱷᱟᱡ ᱯᱩᱴᱠᱟᱹ ᱦᱟᱞᱟᱝ ᱠᱚ ᱪᱟᱞᱟᱜ ᱞᱟᱹᱜᱤᱫ, ᱵᱟᱝ? ᱯᱩᱴᱠᱟᱹ ᱦᱟᱞᱟᱝ ᱠᱚ ᱪᱟᱞᱟᱜ ᱞᱟᱹᱜᱤᱫ, ᱚᱱᱠᱟ ᱠᱚ ᱞᱟᱹᱭᱫᱟ᱾ ᱟᱨ ᱯᱩᱴᱠᱟᱹ ᱢᱟ ᱦᱟᱱᱮ ᱢᱤᱫ ᱥᱚᱢᱚᱭ ᱠᱚ ᱚᱢᱚᱱ ᱞᱮᱱᱟ, ᱥᱚᱯᱛᱟ ᱠᱷᱟᱱᱮᱠ ᱞᱟᱦᱟ ᱨᱮ ᱠᱟᱹᱴᱤᱡ ᱠᱚ ᱚᱢᱚᱱ ᱞᱮᱱᱟ᱾ ᱟᱨ ᱤᱱᱟᱹ ᱥᱚᱢᱚᱭ ᱫᱚ ᱵᱟᱝᱞᱮ ᱦᱟᱞᱟᱝ ᱟᱹᱜᱩ ᱫᱟᱲᱮ ᱟᱠᱟᱫ ᱠᱚᱣᱟ᱾ ᱟᱨ ᱱᱤᱛᱚᱜ ᱫᱚ ᱢᱤᱫ ᱵᱟᱨ ᱠᱚ ᱚᱢᱚᱱᱚᱜ ᱠᱟᱱᱟ, ᱦᱚᱭᱛᱳ ᱫᱚᱢᱮ ᱫᱚ ᱵᱟᱠᱚ ᱚᱢᱚᱱᱚᱜ ᱠᱟᱱᱟ, ᱛᱟᱣ ᱠᱚ ᱪᱟᱞᱟᱜ ᱟᱠᱚ᱾ ᱟᱨ ᱤᱧ ᱦᱚᱸ ᱵᱤᱨ ᱥᱮᱫ ᱜᱤᱧ ᱪᱟᱞᱟᱜ ᱞᱟᱹᱜᱤᱫ, ᱫᱟᱠᱟ ᱠᱚ ᱡᱚᱢ ᱠᱟᱛᱮ᱾ ᱫᱟᱠᱟ ᱫᱚ ᱟᱹᱣᱨᱤᱧ ᱡᱚᱢᱟ, ᱥᱮᱛᱟᱜ ᱨᱮ ᱠᱟᱹᱴᱤᱡ ᱵᱟᱥᱠᱮ ᱰᱩᱸᱵᱩᱜ ᱛᱟᱦᱮᱸ ᱠᱟᱱᱟ, ᱚᱱᱟ ᱠᱚᱜᱤᱧ ᱡᱚᱢ ᱵᱟᱲᱟ ᱠᱮᱫ ᱛᱮ᱾ ᱟᱨ ᱫᱟᱠᱟ ᱠᱚᱧ ᱡᱚᱢ ᱛᱮ ᱢᱤᱫ ᱵᱟᱨᱭᱟ ᱜᱚᱴᱟᱝ ᱢᱩᱨᱩᱫ ᱤᱧ ᱛᱟᱲᱟᱣ ᱟᱹᱜᱩᱭᱟ, ᱪᱮᱫᱟᱜ ᱥᱮ ᱱᱤᱭᱟᱹ ᱥᱚᱢᱚᱭ ᱠᱟᱹᱢᱤ ᱠᱚ ᱵᱟᱹᱱᱩᱜᱼᱟ ᱦᱟᱸᱜ᱾ ᱚᱱᱟ ᱠᱚᱜᱮ ᱥᱟᱦᱟᱱ ᱥᱟᱠᱟᱢ ᱠᱚᱜᱮ ᱡᱚᱜᱟᱲ ᱟᱠᱟ ᱜᱮ ᱛᱟᱦᱮᱸ ᱦᱩᱭᱩᱜ ᱠᱟᱱᱟ᱾ ᱟᱨ ᱢᱮᱨᱚᱢ ᱠᱚᱫᱚ ᱵᱚᱱ ᱪᱟᱹᱲᱭᱟᱹᱣ ᱦᱚᱴᱚ ᱠᱟᱠᱚᱣᱟ, ᱵᱟᱝ? ᱢᱮᱨᱚᱢ ᱠᱚᱫᱚᱞᱮ ᱪᱟᱹᱲᱭᱟᱹᱣ ᱦᱚᱴᱚ ᱠᱟᱠᱚᱣᱟ᱾ ᱟᱨ ᱢᱤᱫ ᱛᱤᱠᱤᱱ ᱠᱟᱛᱮ ᱞᱮ ᱠᱟᱹᱢᱤ ᱟᱹᱜᱩ ᱞᱮᱠᱷᱟᱱ ᱜᱮ ᱦᱩᱭᱩᱜᱼᱟ᱾ ᱢᱚᱴᱟᱢᱩᱴᱤ ᱤᱧ ᱵᱟᱨᱭᱟ ᱜᱟᱱ ᱠᱤ ᱯᱮᱭᱟ ᱜᱟᱱᱤᱧ ᱛᱟᱲᱟᱣ ᱟᱹᱜᱩᱭᱟ᱾ ᱟᱨ ᱱᱩᱠᱩ ᱦᱚᱸ ᱵᱤᱨ ᱥᱮᱫ ᱡᱩᱫᱤ ᱠᱚ ᱪᱟᱞᱟᱜ ᱠᱷᱟᱱ, ᱟᱨ ᱱᱩᱠᱩ ᱢᱟ ᱮᱠᱞᱟ ᱫᱚ ᱵᱟᱠᱚ ᱪᱟᱞᱟᱜ ᱟᱠᱚ, ᱜᱟᱛᱮ ᱥᱟᱞᱟᱜ ᱜᱮᱠᱚ ᱪᱟᱞᱟᱜ ᱟᱠᱚ᱾ ᱜᱟᱛᱮ ᱡᱩᱫᱤ ᱵᱟᱠᱚ ᱪᱟᱞᱟᱜᱼᱟ, ᱚᱱᱛᱮ ᱦᱚᱸ ᱠᱚᱥᱴᱚᱜ ᱛᱟᱠᱚᱣᱟ, ᱵᱟᱝ? ᱟᱨ ᱡᱩᱫᱤ ᱵᱟᱠᱚ ᱪᱟᱞᱟᱜ ᱠᱷᱟᱱ ᱫᱚ ᱛᱟᱦᱚᱞᱮ ᱚᱲᱟᱜ ᱠᱚᱨᱮᱱᱟᱜ ᱠᱟᱹᱢᱤ ᱠᱚ ᱡᱟᱦᱟᱸ ᱛᱟᱦᱮᱱᱟ, ᱚᱱᱟ ᱠᱚ ᱠᱟᱹᱢᱤ ᱢᱮ᱾ ᱦᱟᱱᱟ ᱞᱟᱦᱟ ᱛᱮᱱᱟᱜ ᱡᱟᱦᱟᱸ ᱦᱩᱨᱩᱫ ᱟᱹᱜᱩ ᱠᱟᱱᱟ, ᱦᱩᱰᱤᱧ ᱦᱩᱰᱤᱧᱟᱜ, ᱚᱱᱟ ᱠᱚ ᱪᱤᱨᱟᱹᱭ ᱫᱚᱦᱚ ᱠᱟᱛᱟ ᱵᱚᱱ ᱢᱮ᱾ ᱟᱨ ᱤᱧ ᱫᱚ ᱢᱟᱨᱟᱝ ᱢᱟᱨᱟᱝᱟᱜ ᱤᱧ ᱟᱹᱜᱩᱭᱟ᱾ ᱟᱨ ᱜᱤᱫᱽᱨᱟᱹ ᱚᱱᱟ ᱫᱷᱟᱨᱮ ᱫᱚᱢᱮ ᱠᱚ ᱠᱷᱮᱞ ᱠᱟᱱ ᱛᱟᱞᱮᱭᱟ ᱵᱷᱤᱛᱤᱨ ᱨᱮ᱾ ᱤᱧ ᱦᱚᱸ ᱟᱫᱚ ᱫᱟᱠᱟᱧ ᱡᱚᱢ ᱞᱟᱹᱜᱤᱫ ᱤᱧ ᱢᱚᱱᱮᱭᱮᱫᱟ᱾ ᱧᱮᱞ ᱫᱟᱲᱮᱭᱟᱜ ᱠᱟᱱᱟ, ᱦᱩᱨᱩᱫ ᱛᱟᱲᱟᱣ ᱡᱟᱦᱟᱸᱭ ᱠᱚ ᱵᱟᱯᱮ ᱛᱟᱲᱟᱣ ᱵᱟᱲᱟ ᱟᱠᱟᱫᱟ, ᱦᱚᱸᱜᱼᱚ ᱱᱚᱝᱠᱟ ᱛᱟᱲᱟᱣ ᱦᱩᱭᱩᱜᱼᱟ᱾ ᱟᱨ ᱦᱚᱸᱜᱼᱚ ᱱᱚᱝᱠᱟ ᱡᱚᱴᱤᱞᱚᱛᱟ ᱧᱚᱜ ᱜᱮᱭᱟ᱾ ᱦᱚᱸᱜᱼᱚ ᱱᱚᱝᱠᱟ ᱜᱚᱴᱟ ᱫᱷᱟᱨᱮᱱᱟᱜ ᱨᱮᱦᱮᱫ ᱠᱚᱫᱚᱧ ᱢᱟᱜ ᱯᱷᱟᱨᱪᱟ ᱯᱷᱟᱹᱨᱪᱤ ᱩᱛᱟᱹᱨ ᱟᱠᱟᱫᱟ᱾ ᱯᱷᱮᱰ ᱨᱮᱭᱟᱜ ᱱᱚᱣᱟ ᱫᱚ ᱟᱹᱰᱤ ᱢᱚᱴᱟ ᱤᱧ ᱧᱟᱢ ᱟᱠᱟᱫᱟ, ᱦᱟᱹᱨᱭᱟᱹᱱ ᱩᱛᱟᱹᱨ ᱟᱠᱟᱱᱟᱹᱧ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟᱱᱮ ᱮᱛᱚ ᱜᱚᱨᱚᱢ ᱵᱩᱡᱷᱟᱹᱜ ᱠᱟᱱᱟ ᱥᱮ ᱵᱟᱝ, ᱟᱹᱰᱤ ᱡᱟᱹᱥᱛᱤ ᱜᱚᱨᱚᱢ ᱵᱩᱡᱷᱟᱹᱜ ᱠᱟᱱᱟ᱾ ᱟᱨ ᱱᱚᱜᱼᱚᱭ ᱱᱚᱣᱟ ᱡᱟᱦᱟᱸ ᱢᱩᱞ ᱨᱮᱦᱮᱫ ᱪᱟᱣ ᱠᱟᱱᱟ ᱥᱮ, ᱱᱚᱜᱼᱚ ᱱᱚᱰᱮ, ᱚᱱᱟᱴᱟᱜ ᱫᱚ ᱟᱫᱷᱮᱱ ᱠᱚᱣᱟᱜ ᱫᱚ ᱱᱟᱱᱦᱟ ᱧᱚᱜ ᱛᱟᱦᱮᱱᱟ, ᱟᱨ ᱱᱚᱣᱟᱴᱟᱜ ᱫᱚ ᱟᱹᱰᱤ ᱢᱚᱴᱟ ᱜᱮᱭᱟ᱾ ᱟᱨ ᱴᱟᱸᱜᱟ ᱦᱚᱸ ᱵᱟᱭ ᱪᱟᱞᱟᱜ ᱠᱟᱱᱟ ᱚᱸᱰᱮ, ᱟᱹᱰᱤ ᱠᱚᱥᱴᱚ ᱜᱮᱭᱟ᱾ ᱡᱟᱦᱟᱸ ᱞᱮᱠᱟᱛᱤᱧ ᱛᱟᱲᱟᱣᱟ, ᱟᱫᱚ ᱚᱲᱟᱜ ᱤᱧ ᱫᱟᱹᱲᱟ᱾ ᱵᱮᱥᱤ ᱜᱷᱟᱹᱲᱤᱡ ᱫᱚ ᱵᱟᱝ, ᱫᱟᱠᱟ ᱨᱮᱸᱜᱮᱡ ᱩᱛᱟᱹᱨ ᱠᱟᱹᱫᱤᱧᱟ ᱱᱤᱛᱚᱜ ᱫᱚ᱾ ᱟᱫᱚ ᱱᱚᱣᱟ ᱠᱷᱚᱱ ᱢᱟᱲᱟᱝ ᱛᱮ ᱦᱮᱡ ᱠᱟᱛᱮ ᱵᱟᱨ ᱫᱷᱟᱣ ᱱᱚᱝᱠᱟᱱᱟᱜ ᱜᱤᱧ ᱤᱫᱤ ᱦᱚᱴᱚ ᱠᱟᱫᱟ ᱚᱲᱟᱜ᱾ ᱟᱫᱚ ᱱᱤᱛᱚᱜ ᱫᱚ ᱨᱮᱸᱜᱮᱡ ᱦᱚᱸ ᱡᱳᱨ ᱟᱠᱟᱱᱟ᱾ ᱟᱨ ᱵᱤᱥᱠᱩᱴ ᱤᱧ ᱟᱹᱜᱩᱣᱟᱱ ᱛᱟᱦᱮᱸᱫ, ᱱᱚᱜᱼᱚ ᱱᱚᱣᱟ ᱫᱷᱟᱨᱮᱧ ᱡᱚᱢ ᱟᱠᱟᱫ ᱛᱟᱵᱚᱱᱟ ᱱᱚᱜᱼᱚᱭ᱾ ᱟᱨ ᱫᱟᱜ ᱵᱳᱛᱚᱞ ᱠᱚᱧ ᱟᱹᱜᱩᱣᱟᱱ ᱛᱟᱦᱮᱸᱫ, ᱡᱟᱢᱟ ᱠᱚᱧ ᱛᱩᱫ ᱪᱟᱵᱟ ᱟᱠᱟᱫᱟ᱾ ᱴᱷᱤᱠ ᱜᱮᱭᱟ, ᱪᱚᱞᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱦᱟᱢᱟᱞᱟᱜ ᱤᱧ ᱛᱩᱞ ᱟᱠᱟᱫᱟ᱾ ᱥᱟᱭᱠᱮᱞ ᱨᱤᱧ ᱞᱳᱰ ᱞᱟᱹᱜᱤᱫ᱾ ᱟᱨ ᱱᱤᱛᱚᱜ ᱫᱚ ᱚᱲᱟᱜ ᱜᱮᱵᱚᱱ ᱪᱟᱞᱟᱜ ᱟᱵᱚᱱ᱾ ᱟᱨ ᱱᱤᱛᱚᱜ ᱫᱚ ᱱᱚᱣᱟ ᱠᱚᱨᱮ ᱫᱚ ᱚᱠᱚᱭ ᱦᱚᱸ ᱵᱟᱹᱱᱩᱜ ᱠᱚᱣᱟ, ᱮᱠᱫᱚᱢ ᱯᱩᱨᱟᱹ ᱱᱤᱥᱩᱱ, ᱥᱩᱫᱷᱩ ᱪᱮᱬᱮ ᱪᱩᱯᱨᱤᱭᱟᱜ ᱨᱟᱜ ᱵᱮᱜᱚᱨ ᱚᱠᱚᱭᱟᱜ ᱦᱚᱸ ᱪᱮᱫ ᱦᱚᱸ ᱟᱣᱟᱡᱽ ᱵᱟᱝ ᱟᱸᱡᱚᱢᱚᱜ ᱠᱟᱱᱟ᱾ ᱟᱨ ᱮᱠᱞᱟ ᱜᱮ ᱮᱠᱞᱟ ᱜᱮ ᱵᱩᱡᱷᱟᱹᱜ ᱠᱟᱱᱟ᱾ ᱚᱱᱟ ᱯᱩᱴᱠᱟᱹ ᱦᱟᱞᱟᱝ ᱟᱹᱰᱤ ᱠᱚᱯᱟᱞ ᱠᱷᱟᱨᱟᱯ ᱛᱟᱠᱚᱣᱟ, ᱪᱮᱫᱟᱜ ᱥᱮ ᱯᱩᱴᱠᱟᱹ ᱜᱮ ᱥᱮᱨᱚᱠᱚᱢ ᱵᱟᱠᱚ ᱧᱟᱢ ᱞᱮᱫ ᱠᱚᱣᱟ᱾ ᱱᱩᱱᱟᱹᱜ ᱜᱟᱱᱮ ᱟᱹᱜᱩ ᱟᱠᱟᱫ ᱠᱚᱣᱟᱭ, ᱩᱱᱠᱩ ᱫᱚ ᱪᱮᱫ ᱤᱧ ᱞᱟᱹᱭᱟ, ᱢᱟᱱᱮ ᱮᱠᱫᱚᱢ ᱠᱚᱢ᱾ ᱱᱤᱭᱟᱹ ᱯᱟᱨᱚᱢᱮᱱ ᱞᱟᱦᱟ ᱥᱚᱯᱛᱟ, ᱯᱟᱨᱚᱢᱮᱱ ᱵᱟᱨᱥᱤᱧ ᱯᱮ ᱢᱟᱦᱟ ᱞᱟᱦᱟ ᱨᱮᱫᱚ ᱠᱚᱴᱷᱤᱱ ᱟᱛᱷᱟᱢ ᱟᱛᱷᱟᱢ ᱠᱚ ᱟᱹᱜᱩᱭᱮᱫ ᱠᱚ ᱛᱟᱦᱮᱸᱫ᱾ ᱟᱨ ᱱᱩᱠᱩ ᱫᱚ ᱚᱱᱟ ᱥᱚᱢᱚᱭ ᱫᱚ ᱵᱟᱠᱚ ᱪᱟᱣ ᱠᱟᱱᱟ ᱠᱚ᱾ ᱱᱚᱜᱼᱚᱭ ᱛᱮᱦᱮᱧ ᱠᱚ ᱪᱟᱞᱟᱣ ᱞᱮᱱ ᱛᱟᱦᱮᱸᱫ, ᱛᱮᱦᱮᱧ ᱫᱚ, ᱟᱨ ᱛᱮᱦᱮᱧ ᱫᱚ ᱟᱹᱰᱤ ᱵᱟᱹᱲᱛᱤ ᱜᱮ ᱵᱤᱨ ᱨᱮ ᱦᱚᱲ ᱠᱚ ᱛᱟᱦᱮᱸ ᱠᱟᱱᱟ ᱠᱚ, ᱯᱩᱴᱠᱟᱹ ᱦᱟᱞᱟᱝ ᱠᱚᱜᱮ ᱟᱹᱰᱤ ᱡᱟᱹᱥᱛᱤ ᱠᱚ ᱛᱟᱦᱮᱸ ᱠᱟᱱᱟ᱾ ᱱᱩᱠᱩ ᱢᱟ ᱮᱠᱫᱚᱢ ᱵᱟᱠᱚ ᱧᱟᱢ ᱟᱠᱟᱫ ᱠᱚᱣᱟ, ᱟᱹᱰᱤ ᱠᱟᱹᱴᱤᱡ ᱪᱩᱞᱩᱝ ᱧᱟᱢ ᱟᱠᱟᱫ ᱠᱚᱣᱟ᱾ ᱛᱤᱱᱟᱹᱜ ᱜᱟᱱ ᱩᱱᱠᱩ ᱜᱮ ᱩᱰᱩᱠᱮᱫ ᱠᱚᱣᱟ ᱵᱚᱱ, ᱧᱮᱞ ᱞᱮᱠᱚ ᱜᱮ᱾ ᱫᱚᱢᱮ ᱦᱚᱲ ᱠᱚ ᱪᱟᱣ ᱠᱟᱱᱟ᱾ ᱢᱟᱥᱮ ᱚᱛ ᱨᱮ ᱩᱵ ᱠᱚᱢ, ᱵᱟᱞᱮ ᱧᱮᱧᱟᱢᱮᱫ ᱠᱚᱣᱟ᱾ ᱛᱤᱱᱟᱹᱜ ᱜᱟᱱᱮ ᱦᱟᱞᱟᱝ ᱟᱹᱜᱩ ᱟᱠᱟᱫ ᱠᱚᱣᱟᱭ, ᱞᱟᱡᱟᱣ ᱯᱟᱲᱟ᱾ ᱢᱟᱥᱮ ᱱᱩᱠᱩ ᱥᱚᱲᱚᱢ ᱞᱮᱠᱟ᱾ ᱫᱚᱢᱮ ᱦᱚᱲ ᱠᱚ ᱪᱟᱣ ᱠᱟᱱᱟ᱾ ᱫᱚᱢᱮ ᱦᱚᱲ᱾ ᱟᱹᱜᱩ ᱟᱠᱟᱫ ᱠᱚ ᱛᱟᱵᱚᱱᱟᱭ᱾ ᱞᱚᱥᱚᱫ ᱜᱮ ᱵᱮᱥᱤ ᱛᱚ ᱱᱩᱠᱩ᱾ ᱞᱚᱥᱚᱫ ᱵᱟᱢ ᱧᱮᱞ ᱴᱷᱤᱠ? ᱛᱚ ᱞᱚᱥᱚᱫ ᱟᱹᱰᱤ ᱟᱛᱷᱟᱢ ᱵᱟᱨᱭᱟ ᱯᱮᱭᱟ ᱢᱚᱛᱚ ᱦᱚᱲ ᱫᱚ ᱟᱫᱷᱮᱱ ᱠᱚᱫᱚ ᱟᱹᱰᱤ ᱜᱟᱱ ᱠᱟᱛᱮ ᱠᱚ ᱦᱟᱞᱟᱝ ᱟᱹᱜᱩ ᱟᱠᱟᱫ ᱠᱚᱣᱟ᱾ ᱟᱨ ᱱᱩᱭ ᱫᱚ ᱱᱚᱣᱟ ᱫᱚ ᱪᱮᱫᱠᱟᱭ ᱞᱟᱸᱫᱟᱭᱮᱫᱟ, ᱧᱮᱞᱮ ᱢᱮ᱾ ᱟᱢ ᱦᱚᱸᱢ ᱪᱟᱣ ᱞᱮᱱᱟ? ᱞᱮᱵᱮᱫ ᱠᱚᱣᱟ᱾ ᱞᱮᱵᱮᱫ ᱠᱚᱣᱟ, ᱩᱱᱠᱩ ᱜᱮᱵᱚᱱ ᱡᱚᱢᱟ᱾ ᱞᱟᱜᱟ ᱜᱚᱫ ᱠᱟᱠᱚ ᱢᱮ᱾ ᱦᱟᱹᱨ, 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 ᱱᱟᱛᱮ ᱦᱤᱡᱩᱜ ᱠᱟᱱᱟ᱾ ᱦᱟᱹᱨ, ᱪᱚ, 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 ᱪᱚ᱾ ᱪᱚ, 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 ᱪᱚ᱾ ᱪᱚ᱾ ᱵᱟᱹᱫᱽ ᱨᱮᱯᱮ ᱟᱹᱛᱤᱧᱟ, ᱪᱚ᱾ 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 ᱪᱚ, ᱱᱩᱭ ᱫᱚ ᱯᱚᱧᱪᱟᱭ ᱡᱚᱢᱟᱭ ᱥᱮ ᱪᱤᱠᱟᱹᱭᱟᱭ? ᱦᱩᱨ! 3ᱴᱟ ᱞᱮᱠᱟ ᱥᱟᱰᱮ ᱠᱟᱱᱟ᱾ ᱮᱱᱟᱝ ᱛᱩᱯᱩ ᱯᱷᱟᱨᱪᱟ ᱯᱷᱟᱹᱨᱪᱤ ᱦᱩᱭᱱᱟ, ᱛᱟᱨᱯᱚᱨ ᱵᱤᱨ ᱥᱮᱫ ᱠᱷᱚᱱ ᱦᱮᱡ ᱠᱟᱛᱮ ᱯᱩᱨᱟᱹ ᱩᱫᱽᱜᱟᱹᱨ ᱛᱮ ᱞᱚᱦᱚᱫ ᱪᱟᱵᱟ ᱦᱩᱭᱱᱟ, ᱚᱱᱟ ᱡᱟᱢᱟ ᱯᱮᱱᱴ ᱠᱚ ᱯᱩᱨᱟᱹ ᱠᱚᱪᱞᱟᱣ ᱪᱟᱵᱟ ᱦᱩᱭᱱᱟ᱾ ᱛᱩᱯᱩ ᱯᱷᱟᱨᱪᱟ ᱯᱷᱟᱹᱨᱪᱤᱭᱮᱱ ᱛᱤᱧ ᱫᱟᱠᱟ ᱠᱚᱧ ᱡᱚᱢ ᱠᱮᱫ ᱛᱮ ᱠᱟᱹᱴᱤᱡ ᱤᱧ ᱡᱟᱹᱯᱤᱫ ᱡᱤᱨᱟᱹᱣ ᱮᱱᱟ᱾ ᱱᱤᱛᱚᱜ 3:30ᱴᱟ ᱞᱮᱠᱟ ᱥᱟᱰᱮᱭᱮᱱ ᱛᱮ ᱢᱮᱨᱚᱢ ᱠᱚ ᱱᱚᱛᱮᱧ ᱟᱹᱜᱩ ᱠᱮᱫ ᱠᱚ ᱛᱟᱵᱚᱱᱟ᱾ ᱦᱟᱹᱱᱠᱩ ᱦᱟᱱᱛᱮ ᱨᱮᱠᱚ ᱟᱹᱛᱤᱧ ᱠᱟᱱ ᱛᱟᱵᱚᱱᱟ, ᱦᱟᱹᱱᱠᱩ ᱦᱟᱱᱛᱮ ᱠᱚ ᱪᱟᱜ ᱠᱟᱱᱟ, ᱩᱱᱤ ᱦᱮᱸᱫᱮ ᱰᱟᱝᱨᱟ ᱛᱟᱠᱚ᱾ ᱨᱤᱢᱤᱞ ᱨᱮᱱᱟᱜ ᱚᱭᱮᱫᱟᱨ ᱠᱚ ᱧᱮᱞ ᱮᱫᱟ, ᱟᱥᱛᱮ ᱟᱥᱛᱮ ᱦᱤᱡᱩᱜ ᱠᱟᱱᱟ᱾ ᱚᱱᱛᱮ ᱠᱷᱚᱱᱟᱜ ᱢᱟᱭ ᱥᱟᱡᱟᱣ ᱟᱹᱜᱩᱭᱮᱫᱟᱭ, ᱟᱨ ᱤᱧ ᱢᱟ ᱱᱚᱣᱟ ᱫᱷᱟᱨᱮ ᱢᱮᱱᱟᱧᱟ, ᱯᱩᱨᱟᱹ ᱞᱟᱴᱟ᱾ ᱱᱚᱛᱮ ᱫᱚ ᱯᱩᱨᱟᱹ ᱞᱟᱴᱟ ᱠᱟᱱ ᱛᱟᱞᱮᱭᱟ, ᱟᱞᱮ ᱫᱚ ᱚᱱᱛᱮ ᱠᱷᱚᱱᱟᱜ ᱩᱰᱩᱠ ᱦᱮᱡ ᱦᱩᱭ ᱠᱟᱱᱟ, ᱚᱱᱟ ᱫᱷᱟᱨᱮ ᱠᱷᱚᱱᱟᱜ᱾ ᱟᱨ ᱱᱚᱣᱟ ᱞᱟᱴᱟ ᱨᱮᱫᱚ ᱛᱩᱭᱩ ᱵᱮᱜᱚᱨ ᱫᱚ ᱮᱴᱟᱜ ᱠᱤᱪᱷᱩ ᱫᱚ ᱵᱟᱹᱱᱩᱜ ᱠᱚᱣᱟ᱾ ᱛᱩᱭᱩ ᱠᱚ, ᱡᱟᱢᱲᱳ ᱵᱤᱧ ᱠᱚ, ᱛᱟᱨᱯᱚᱨ ᱵᱚᱰᱟ ᱵᱤᱧ ᱠᱚ, ᱛᱩᱭᱩ ᱜᱮ ᱡᱚᱛᱚ ᱠᱷᱚᱱᱟᱜ ᱡᱟᱹᱥᱛᱤ ᱢᱮᱱᱟᱜ ᱠᱚᱣᱟ, ᱛᱩᱭᱩ᱾ ᱛᱩᱭᱩ ᱜᱮ ᱥᱤᱢ ᱠᱚᱠᱚ ᱤᱠᱤᱨ ᱵᱟᱲᱟᱭᱮᱫ ᱠᱚᱣᱟ ᱠᱚ᱾ ᱱᱤᱭᱟᱹ ᱠᱚᱴᱟ ᱫᱤᱱ ᱢᱟ ᱠᱷᱩᱵ ᱜᱮᱠᱚ ᱤᱠᱤᱨ ᱵᱟᱲᱟᱭᱮᱫ ᱠᱚᱣᱟ ᱠᱚ, ᱟᱹᱰᱤ ᱡᱟᱹᱥᱛᱤ ᱜᱮᱠᱚ ᱤᱠᱤᱨ ᱵᱟᱲᱟᱭᱮᱫ ᱠᱚᱣᱟ ᱠᱚ᱾ ᱟᱨ ᱱᱤᱛᱚᱜ ᱦᱚᱸ ᱥᱤᱛᱩᱝ ᱨᱮᱱᱟᱜ ᱛᱟᱯ ᱫᱚ ᱟᱹᱰᱤ ᱡᱟᱹᱥᱛᱤ ᱜᱮ ᱢᱮᱱᱟᱜ ᱜᱮᱭᱟ᱾ ᱦᱚᱸᱜᱼᱚ ᱱᱚᱝᱠᱟᱭ ᱥᱤᱛᱩᱝ ᱠᱟᱜ ᱛᱟᱵᱚᱱᱟ ᱦᱚᱸᱜᱼᱚᱭ᱾ ᱥᱤᱛᱩᱝ ᱨᱮᱱᱟᱜ ᱛᱟᱯ ᱫᱚ ᱟᱹᱰᱤ, ᱟᱨ ᱛᱟᱨᱯᱚᱨ ᱦᱩᱭᱩᱜ ᱠᱟᱱᱟ ᱜᱚᱨᱚᱢ ᱠᱟᱹᱴᱤᱡ ᱢᱮᱱᱟᱜ ᱜᱮᱭᱟ᱾ ᱟᱨ ᱢᱟᱴᱷ ᱨᱮ ᱦᱚᱲ ᱢᱟ ᱚᱠᱚᱭ ᱦᱚᱸ ᱵᱟᱹᱱᱩᱜ ᱠᱚᱣᱟ, ᱡᱷᱚᱛᱚ ᱠᱚ ᱚᱲᱟᱜ ᱛᱮᱠᱚ ᱨᱩᱣᱟᱹᱲ ᱪᱟᱵᱟ ᱟᱠᱟᱱᱟ ᱠᱚ᱾ ᱰᱟᱝᱨᱟ, ᱢᱤᱦᱩ, ᱢᱮᱨᱚᱢ ᱠᱚᱜᱮ ᱢᱮᱱᱟᱜ ᱠᱚᱣᱟ᱾ ᱩᱱᱠᱩ ᱚᱱᱟ ᱠᱚᱨᱮ ᱰᱟᱝᱨᱟ ᱠᱚ᱾ ᱱᱤᱭᱟᱹ ᱦᱟᱱᱛᱮ ᱨᱮ ᱢᱤᱫᱴᱟᱝ ᱦᱚᱲ ᱢᱮᱱᱟᱭᱟ ᱟᱨ ᱨᱤᱢᱤᱞ ᱵᱟᱹᱭ ᱵᱟᱹᱭ ᱛᱮ ᱥᱟᱡᱟᱣ ᱟᱹᱜᱩᱭᱮᱫᱟᱭ᱾ ᱟᱨ ᱤᱧ ᱫᱚ ᱱᱚᱣᱟ ᱫᱟᱨᱮ ᱵᱩᱴᱟᱹ ᱨᱤᱧ